ᱥᱟᱱᱛᱟᱞᱤ ᱥᱟᱶᱦᱮᱫ ᱯᱤᱸᱰᱟᱹ ᱤᱭᱩᱴᱩᱵᱽ ᱪᱮᱱᱮᱞ ᱠᱷᱚᱱ ᱥᱟᱱᱟᱢ ᱯᱟᱹᱴᱷᱩᱣᱟᱹ ᱠᱚ ᱥᱟᱹᱜᱩᱱ ᱫᱟᱨᱟᱢ᱾ ᱛᱚ ᱛᱮᱦᱮᱧ ᱫᱚᱵᱚᱱ ᱜᱟᱞᱢᱟᱨᱟᱣᱟ, ᱱᱚᱰᱮ ᱯᱮ ᱧᱮᱞ ᱧᱟᱢ ᱮᱫᱟ ᱢᱟᱜᱽ ᱥᱟᱞᱮ ᱢᱤᱫᱴᱟᱝ ᱚᱱᱚᱞ ᱠᱟᱱᱟ᱾ ᱱᱚᱣᱟ ᱫᱚ ᱥᱮᱠᱮᱱᱰ ᱥᱮᱢᱤᱥᱴᱟᱨ ᱨᱮᱱᱟᱜ ᱡᱟᱦᱟᱸ ᱥᱤᱞᱮᱵᱟᱥ, 11 ᱪᱟᱱᱟᱪ ᱨᱮᱱ ᱯᱟᱹᱴᱷᱩᱣᱟᱹ ᱠᱚ ᱞᱟᱹᱜᱤᱫ ᱱᱚᱣᱟ ᱚᱱᱚᱞ ᱫᱚ ᱢᱟᱜᱽ ᱥᱟᱞᱮ᱾ ᱱᱚᱣᱟ ᱚᱱᱚᱞ ᱫᱚ ᱚᱞ ᱠᱟᱫᱟᱭ ᱱᱤᱛᱭᱟᱱᱚᱱᱫᱚ ᱦᱮᱢᱵᱨᱚᱢ ᱜᱚᱢᱠᱮ᱾ ᱱᱚᱣᱟ ᱚᱱᱚᱞ ᱵᱚᱱ ᱯᱟᱲᱦᱟᱜᱼᱟ᱾ ᱟᱨ ᱱᱚᱣᱟ ᱢᱟᱜᱽ ᱥᱟᱞᱮ ᱫᱚ ᱪᱮᱫ ᱞᱮᱠᱟᱱ ᱥᱟᱛᱟᱢ ᱪᱮᱛᱟᱱ ᱨᱮ ᱱᱚᱣᱟ ᱚᱱᱚᱞ ᱜᱟᱵᱟᱱ ᱢᱮᱱᱟᱜ ᱟᱠᱟᱫᱟ, ᱚᱱᱟ ᱵᱚᱱ ᱯᱟᱲᱦᱟᱣ ᱞᱮᱱ ᱜᱮ᱾ ᱪᱚᱞᱚ ᱛᱟᱦᱚᱞᱮ᱾ ᱦᱮᱸ, ᱟᱵᱚᱣᱟᱜ ᱱᱚᱣᱟ ᱥᱮᱨᱢᱟ ᱫᱚ ᱮᱛᱚᱦᱚᱵ ᱟᱱᱟ ᱢᱟᱜᱽ ᱵᱚᱸᱜᱟ ᱠᱷᱚᱱ᱾ ᱟᱫᱚ ᱱᱚᱣᱟ ᱥᱮᱨᱢᱟ ᱟᱛᱟᱝ ᱫᱟᱨᱟᱢ ᱧᱩᱛᱩᱢ ᱛᱮ ᱟᱨ ᱱᱟᱣᱟ ᱥᱮᱨᱢᱟ ᱨᱮ ᱱᱟᱭᱛᱮ ᱱᱟᱯᱟᱭ ᱛᱮ ᱛᱟᱦᱮᱱ ᱞᱟᱹᱜᱤᱫ ᱛᱮ ᱥᱤᱥᱤᱨᱡᱟᱹᱣᱤᱡ ᱴᱷᱮᱱ ᱵᱚᱱ ᱱᱮᱦᱚᱨᱚᱜᱼᱟ᱾ ᱢᱟᱱᱣᱟ ᱢᱟ ᱵᱩᱡᱽ ᱠᱟᱛᱮᱫ, ᱨᱚᱲ ᱠᱟᱛᱮᱫ ᱚᱠᱚᱭ ᱥᱤᱨᱡᱟᱹᱣ ᱟᱠᱟᱫ ᱵᱚᱱ, ᱩᱱᱤ ᱜᱮᱵᱚᱱ ᱫᱮᱵᱟ ᱥᱮᱵᱟᱭᱮᱭᱟ᱾ ᱢᱮᱱᱠᱷᱟᱱ ᱢᱟᱹᱱᱢᱤ ᱥᱟᱶᱛᱮ ᱢᱟᱹᱱᱢᱤ ᱞᱟᱹᱜᱤᱫ ᱛᱮ ᱥᱤᱥᱤᱨᱡᱟᱹᱣᱤᱡ ᱚᱛ ᱦᱟᱥᱟ, ᱫᱟᱨᱮ ᱱᱟᱹᱲᱤ, ᱡᱤᱵᱽ ᱡᱤᱭᱟᱹᱞᱤ ᱞᱮᱠᱟᱱ ᱟᱭᱢᱟ ᱞᱟᱹᱠᱛᱤᱭᱟᱱ ᱫᱩᱨᱤᱵᱽ ᱠᱚᱭ ᱥᱤᱨᱡᱟᱹᱣ ᱟᱠᱟᱫ ᱠᱚᱣᱟ᱾ ᱟᱵᱚ ᱢᱟᱹᱱᱢᱤ ᱥᱟᱶ ᱱᱟᱛᱟ ᱜᱮ ᱟᱵᱚᱣᱟᱱ ᱵᱩᱜᱤ ᱞᱟᱹᱜᱤᱫ ᱥᱤᱥᱤᱨᱡᱟᱹᱣᱤᱡ ᱵᱚᱱ ᱫᱮᱵᱟ ᱥᱮᱵᱟᱭᱮ ᱠᱟᱱᱟ᱾ ᱢᱮᱱᱠᱷᱟᱱ ᱱᱩᱠᱩ ᱚᱵᱚᱞᱟ ᱚᱵᱩᱡᱽ ᱡᱤᱵᱽᱼᱡᱤᱭᱟᱹᱞᱤ, ᱫᱟᱨᱮ ᱱᱟᱹᱲᱤ, ᱚᱛ ᱦᱟᱥᱟ ᱠᱚ ᱥᱤᱥᱤᱨᱡᱟᱹᱣᱤᱡᱟᱜ ᱥᱤᱨᱡᱚᱱ ᱠᱷᱚᱱ ᱨᱮᱦᱚᱸ ᱠᱚ ᱟᱠᱚᱣᱟᱜ ᱢᱟ ᱱᱚᱣᱟ ᱥᱮᱨᱢᱟ ᱮᱛᱚᱦᱚᱵ ᱨᱮ ᱱᱟᱭᱛᱮ ᱱᱟᱯᱟᱭ ᱛᱮ ᱛᱟᱦᱮᱱ ᱞᱟᱹᱜᱤᱫ ᱵᱟᱝ ᱠᱚ ᱫᱮᱵᱟ ᱥᱮᱵᱟᱭᱮᱭᱟ᱾ ᱟᱫᱚ ᱩᱱᱠᱩᱣᱟᱜ ᱵᱩᱜᱤ ᱞᱟᱹᱜᱤᱫ ᱫᱚ ᱚᱠᱚᱭᱮ ᱨᱟᱜ ᱦᱚᱢᱚᱨᱚᱜᱼᱟ? ᱟᱫᱚ ᱧᱮᱞᱚᱜ ᱠᱟᱱᱟ ᱟᱵᱚ ᱠᱷᱮᱨᱣᱟᱲ ᱦᱚᱯᱚᱱ ᱱᱚᱣᱟ ᱥᱟᱞᱮ, ᱱᱟᱣᱟ ᱥᱟᱞᱮ, ᱱᱚᱣᱟ ᱥᱮᱨᱢᱟ ᱵᱚᱞᱚᱱ ᱠᱟᱱ ᱡᱚᱠᱷᱚᱱ ᱠᱟᱱ ᱨᱮ ᱟᱵᱚᱣᱟᱜ ᱵᱩᱜᱤ ᱥᱟᱶᱛᱮ ᱫᱷᱟᱹᱨᱛᱤ ᱨᱮᱱ ᱥᱟᱱᱟᱢ ᱟᱵᱚᱞᱟ ᱠᱚ ᱞᱟᱹᱜᱤᱫ ᱵᱚᱱ ᱱᱮᱦᱚᱨᱚᱜᱼᱟ ᱢᱮᱱᱛᱮ ᱱᱩᱠᱩ ᱞᱟᱹᱜᱤᱫ ᱦᱚᱸᱵᱚᱱ ᱫᱮᱵᱟ ᱥᱮᱵᱟᱭᱟ᱾ ᱚᱱᱟᱛᱮ ᱢᱟᱜᱽ ᱥᱟᱞᱮ ᱵᱚᱸᱜᱟ ᱨᱮ ᱟᱫᱚ ᱵᱚᱱ ᱵᱟᱠᱷᱮᱲᱟ᱾ ᱵᱟᱠᱷᱮᱲ ᱪᱮᱫ ᱞᱮᱠᱟ? ᱱᱮ ᱮᱱ ᱫᱚ ᱜᱚᱸᱥᱟᱭ, ᱢᱟᱜᱽ ᱥᱟᱞᱮ ᱧᱩᱛᱩᱢ ᱛᱮᱞᱮ ᱵᱟᱞᱮ ᱥᱤᱢ ᱵᱟᱞᱮ ᱠᱷᱚᱫᱮ ᱞᱮ ᱮᱢᱟᱢ ᱠᱟᱱ, ᱪᱟᱞᱟᱢ ᱠᱟᱱ, ᱱᱤᱭᱟᱹ ᱜᱮ ᱪᱟᱨᱮᱡ ᱠᱮᱭᱟᱢ, ᱢᱟᱨᱟᱝ ᱠᱮᱭᱟᱢ ᱜᱚᱸᱥᱟᱭ᱾ ᱥᱩᱠ ᱛᱮ ᱥᱟᱶᱟᱨ ᱛᱮ ᱟᱛᱟᱝ ᱠᱮᱭᱟᱢ, ᱛᱮᱞᱟ ᱠᱮᱭᱟᱢ ᱜᱚᱸᱥᱟᱭ᱾ ᱱᱟᱣᱟ ᱥᱮᱨᱢᱟ ᱱᱟᱣᱟ ᱥᱟᱞᱮ ᱵᱚᱞᱚᱱ ᱠᱟᱱ ᱡᱚᱠᱷᱚᱱ ᱠᱟᱱ, ᱥᱟᱨ ᱠᱚᱜ ᱥᱟᱹᱜᱩᱱ ᱠᱚᱜ ᱟᱢ ᱜᱚᱸᱥᱟᱭ᱾ ᱫᱮᱥ ᱨᱮ ᱫᱤᱥᱚᱢ ᱨᱮ ᱥᱟᱨᱡᱚᱢ ᱠᱚ, ᱢᱟᱛᱠᱚᱢ ᱠᱚ, ᱵᱟᱦᱟ ᱠᱚ ᱜᱮᱞᱮ ᱠᱚᱜᱼᱟ ᱢᱟ ᱜᱚᱸᱥᱟᱭ᱾ ᱡᱤᱣᱤ ᱨᱮ ᱡᱟᱹᱛᱤ ᱨᱮ ᱱᱟᱣᱟ ᱨᱟᱲ ᱱᱟᱣᱟ ᱫᱟᱲᱮ ᱪᱟᱨᱦᱮ ᱠᱟᱜ, ᱥᱟᱨᱦᱮ ᱠᱟᱜ ᱟᱢ ᱜᱚᱸᱥᱟᱭ᱾ ᱜᱩᱱ ᱜᱮ ᱵᱤᱨᱫᱟᱹ ᱜᱮ ᱵᱟᱲᱮ ᱵᱤᱫ ᱠᱮᱭᱟᱢ ᱵᱮᱨᱮᱫ ᱠᱮᱭᱟᱢ ᱜᱚᱸᱥᱟᱭ᱾ ᱥᱤᱧ ᱵᱤᱨ ᱢᱟᱱ ᱵᱤᱨ ᱥᱮᱸᱫᱽᱨᱟᱭᱟᱞᱮ, ᱠᱟᱨᱠᱟᱭᱟᱞᱮ ᱥᱟᱞ ᱠᱚ ᱥᱟᱨᱚᱢ ᱠᱚ, ᱡᱚᱲᱟᱣ ᱟᱹᱜᱩ ᱮᱥᱮᱫ ᱟᱹᱜᱩ ᱠᱟᱠᱚᱣᱟᱢ ᱜᱚᱸᱥᱟᱭ᱾ ᱦᱮᱸ, ᱵᱤᱨ ᱨᱮ ᱵᱩᱨᱩ ᱨᱮ ᱥᱟᱹᱣᱲᱤᱭᱟᱞᱮ, ᱥᱟᱜᱟᱛᱟᱞᱮ, ᱚᱲᱟᱜᱟᱞᱮ, ᱥᱟᱠᱟᱢᱟᱞᱮ, ᱞᱚᱴᱟ ᱡᱟᱹᱱᱩᱢ, ᱠᱟᱲᱠᱮ ᱡᱟᱹᱱᱩᱢ ᱞᱮᱵᱮᱫ ᱠᱟᱜ ᱞᱚᱴᱚᱢ ᱠᱟᱜ ᱟᱢ ᱜᱚᱸᱥᱟᱭ᱾ ᱞᱟᱲ ᱠᱚ ᱞᱮᱧ ᱠᱚ ᱞᱮᱱ ᱠᱟᱠᱚ ᱛᱮᱱ ᱠᱟᱠᱚᱣᱟᱢ ᱜᱚᱸᱥᱟᱭ᱾ ᱟᱛᱳ ᱨᱮ ᱚᱲᱟᱜ ᱨᱮ ᱠᱩᱰᱟᱹᱢ ᱨᱮ ᱥᱟᱛᱮ ᱨᱮ ᱩᱭᱩᱝ ᱟᱞᱚ ᱪᱩᱸᱰᱩᱜ ᱟᱞᱚ, ᱠᱟᱹᱲᱢᱤ ᱠᱩᱲᱤ ᱜᱳᱛᱨᱳᱫ ᱥᱮᱛᱟ ᱦᱚᱸ ᱦᱟ ᱠᱟᱠᱚ ᱫᱚᱢᱚᱱ ᱠᱟᱠᱚᱣᱟᱢ ᱜᱚᱸᱥᱟᱭ᱾ ᱵᱤᱨ ᱨᱮ ᱵᱩᱨᱩ ᱨᱮ ᱵᱟᱹᱫᱽ ᱨᱮ ᱠᱷᱮᱛ ᱨᱮ ᱢᱤᱦᱩ ᱮᱸᱜᱟ ᱢᱮᱨᱚᱢ ᱮᱸᱜᱟ ᱦᱟᱯ ᱟᱠᱚ ᱟᱹᱛᱤᱧ ᱟᱠᱚ, ᱦᱚᱲᱮᱫ ᱟᱞᱚ ᱯᱟᱴᱮᱫ ᱟᱞᱚ ᱟᱹᱭᱩᱨ ᱟᱹᱜᱩ ᱥᱚᱛᱚᱜ ᱟᱹᱜᱩ ᱠᱚᱣᱟ ᱠᱟᱠᱚᱣᱟᱢ ᱜᱚᱸᱥᱟᱭ᱾ ᱦᱚᱭ ᱫᱟᱜ ᱦᱩᱫᱩᱲ ᱫᱟᱜ ᱟᱠᱨᱟᱣ ᱟᱹᱜᱩ ᱰᱟᱠᱟᱣ ᱟᱹᱜᱩ ᱦᱚᱭ ᱟᱹᱜᱩ ᱪᱟᱯᱮ ᱟᱹᱜᱩ ᱠᱮᱭᱟᱢ ᱜᱚᱸᱥᱟᱭ᱾ ᱨᱳᱜᱽ ᱵᱤᱜᱷᱤᱱ ᱠᱚ ᱥᱤᱢᱟᱹ ᱨᱮ ᱥᱟᱲᱮ ᱨᱮ ᱟᱞᱚ ᱵᱚᱞᱚ ᱚᱪᱚ ᱥᱚᱲᱚ ᱚᱪᱚ ᱟᱢ ᱜᱚᱸᱥᱟᱭ᱾ ᱥᱤᱢᱟᱹ ᱠᱷᱚᱱ ᱥᱟᱲᱮ ᱠᱷᱚᱱ ᱜᱚᱜ ᱜᱤᱰᱤ ᱵᱷᱟᱹᱨᱭᱟᱹ ᱜᱤᱰᱤ ᱠᱮᱭᱟᱢ ᱜᱚᱸᱥᱟᱭ᱾ ᱟᱛᱳ ᱨᱮ ᱜᱚᱨᱟᱢ ᱨᱮ ᱫᱮᱥ ᱨᱮ ᱫᱤᱥᱚᱢ ᱨᱮ ᱥᱩᱞᱩᱠ ᱜᱮ ᱥᱩᱠ ᱜᱮ ᱥᱩᱞᱩᱠ ᱜᱮ ᱮᱨ ᱠᱟᱜ ᱛᱟᱨᱥᱮ ᱠᱟᱜ ᱟᱢ ᱜᱚᱸᱥᱟᱭ᱾ ᱱᱟᱭ ᱵᱟᱲᱮ ᱱᱟᱯᱟᱭ ᱵᱟᱲᱮ ᱜᱚᱸᱥᱟᱭ, ᱢᱟᱲᱟᱝ ᱛᱮ ᱞᱟᱹᱭ ᱟᱠᱟᱱᱟ, ᱢᱟᱜᱽ ᱵᱚᱸᱜᱟ ᱛᱟᱞᱟᱛᱮ ᱟᱵᱚ ᱠᱷᱮᱨᱣᱟᱲ ᱠᱚᱫᱚ ᱱᱟᱣᱟ ᱥᱟᱞᱮ ᱱᱟᱣᱟ ᱥᱮᱨᱢᱟ ᱵᱚᱱ ᱫᱟᱨᱟᱢ ᱟᱹᱜᱩᱭᱟ᱾ ᱚᱱᱟ ᱞᱮᱠᱟ ᱛᱮᱜᱮ ᱱᱟᱣᱟ ᱯᱮᱲᱟ ᱞᱮᱠᱟᱜᱮ ᱢᱟᱨᱟᱝ ᱵᱩᱨᱩ ᱡᱟᱦᱮᱨ ᱟᱭᱳ ᱴᱷᱮᱱ ᱱᱟᱣᱟ ᱥᱮᱨᱢᱟ ᱵᱚᱞᱚᱱ ᱠᱟᱱ ᱡᱚᱠᱷᱚᱱ ᱠᱟᱱ, ᱤᱱᱟᱹ ᱵᱚᱞᱚᱱ ᱯᱟᱹᱣᱲᱤ ᱥᱟᱨ ᱠᱚᱜ ᱢᱟ, ᱥᱟᱹᱜᱩᱱ ᱠᱚᱜ ᱢᱟ ᱢᱮᱱᱛᱮ ᱱᱮᱦᱚᱨ ᱵᱚᱱ ᱫᱚᱦᱚᱭᱟ᱾ ᱢᱮᱱᱛᱮ ᱱᱚᱣᱟ ᱥᱮᱨᱢᱟᱣᱟᱜ ᱛᱟᱲᱟᱢ ᱯᱟᱹᱣᱲᱤ ᱥᱟᱨ ᱠᱚᱜ ᱢᱟ, ᱥᱟᱹᱜᱩᱱ ᱠᱚᱜ ᱢᱟ ᱢᱮᱱᱛᱮ ᱚᱱᱠᱟᱱ ᱵᱟᱠᱷᱮᱲ ᱛᱟᱞᱟᱛᱮ ᱱᱮᱦᱚᱨ ᱵᱚᱱ ᱫᱚᱦᱚᱭᱟ᱾ ᱱᱚᱣᱟ ᱥᱮᱨᱢᱟ ᱞᱟᱹᱜᱤᱫ ᱱᱮᱦᱚᱨ ᱛᱟᱭᱚᱢ ᱟᱫᱚ ᱫᱷᱟᱹᱨᱛᱤ ᱨᱮᱭᱟᱜ ᱡᱚ ᱵᱟᱦᱟ ᱫᱟᱨᱮ ᱱᱟᱹᱲᱤ ᱥᱮᱫ ᱵᱚᱱ ᱠᱚᱭᱚᱜᱟ᱾ ᱵᱟᱰᱟᱭᱟᱵᱚᱱ ᱥᱤᱥᱤᱨᱡᱟᱹᱣᱤᱡ ᱜᱮ ᱫᱷᱟᱹᱨᱛᱤ ᱫᱚ ᱡᱚ ᱵᱟᱦᱟ ᱫᱟᱨᱮ ᱱᱟᱹᱲᱤ ᱡᱤᱵᱽ ᱡᱤᱭᱟᱹᱞᱤ ᱛᱮᱭ ᱥᱟᱡᱟᱣ ᱟᱠᱟᱫᱟ᱾ ᱢᱮᱱᱠᱷᱟᱱ ᱱᱩᱭ ᱢᱟ ᱟᱵᱚᱞᱟᱭ ᱛᱮᱭᱟᱨ ᱟᱠᱟᱫ ᱠᱚ, ᱚᱱᱟᱛᱮ ᱱᱟᱣᱟ ᱡᱚ ᱵᱟᱦᱟ ᱫᱟᱨᱮ ᱱᱟᱹᱲᱤ ᱱᱟᱣᱟ ᱥᱮᱨᱢᱟ ᱱᱟᱭᱛᱮ ᱱᱟᱯᱟᱭ ᱛᱮ ᱛᱟᱦᱮᱱ ᱢᱟ, ᱤᱱᱟᱹ ᱞᱟᱹᱜᱤᱫ ᱦᱚᱸ ᱢᱟᱜᱽ ᱥᱟᱞᱮ ᱨᱮ ᱥᱤᱥᱤᱨᱡᱟᱹᱣᱤᱡ ᱴᱷᱮᱱ ᱵᱚᱱ ᱱᱮᱦᱚᱨᱚᱜᱼᱟ᱾ ᱚᱱᱟᱛᱮ ᱵᱚᱱ ᱵᱟᱠᱷᱮᱲᱟ, ᱫᱮᱥ ᱨᱮ ᱫᱤᱥᱚᱢ ᱨᱮ ᱵᱤᱨ ᱨᱮ ᱵᱩᱨᱩ ᱨᱮ ᱥᱟᱨᱡᱚᱢ ᱠᱚᱜ ᱢᱟᱛᱠᱚᱢ ᱠᱚᱜ ᱵᱟᱦᱟ ᱠᱚᱜ ᱜᱮᱞᱮ ᱠᱚᱜᱼᱟ ᱢᱟ ᱜᱚᱸᱥᱟᱭ᱾ ᱤᱱᱟᱹ ᱢᱟ ᱞᱟᱹᱭᱮᱱᱟ ᱫᱟᱨᱮ ᱱᱟᱹᱲᱤ ᱨᱮᱭᱟᱜ ᱠᱟᱛᱷᱟ᱾ ᱟᱫᱚ ᱚᱱᱠᱟᱜᱮ ᱥᱤᱥᱤᱨᱡᱟᱹᱣᱤᱡ ᱫᱚ ᱟᱵᱚ ᱢᱟᱹᱱᱢᱤ ᱞᱟᱹᱜᱤᱫ ᱜᱮ ᱡᱤᱵᱽᱼᱡᱤᱭᱟᱹᱞᱤ ᱛᱮᱭᱟᱨ ᱟᱠᱟᱫ ᱠᱚᱣᱟ᱾ ᱱᱩᱠᱩ ᱦᱚᱸ ᱱᱟᱣᱟ ᱥᱮᱨᱢᱟ ᱨᱮ ᱱᱟᱭᱛᱮ ᱱᱟᱯᱟᱭ ᱛᱮᱠᱚ ᱛᱟᱦᱮᱱ ᱢᱟ, ᱱᱩᱠᱩ ᱞᱟᱹᱜᱤᱫ ᱦᱚᱸ ᱥᱤᱥᱤᱨᱡᱟᱹᱣᱤᱡ ᱴᱷᱮᱱ ᱵᱚᱱ ᱱᱮᱦᱚᱨᱚᱜ ᱠᱟᱱᱟ᱾ ᱚᱱᱟ ᱛᱮᱵᱚᱱ ᱵᱟᱠᱷᱮᱲᱟ, ᱵᱤᱨ ᱨᱮ ᱵᱩᱨᱩ ᱨᱮ ᱵᱟᱹᱫᱽ ᱨᱮ ᱠᱷᱮᱛ ᱨᱮ ᱢᱤᱦᱩ ᱮᱸᱜᱟ ᱢᱮᱨᱚᱢ ᱮᱸᱜᱟ ᱟᱹᱛᱤᱧ ᱟᱠᱚ, ᱦᱟᱯ ᱟᱠᱚ, ᱦᱚᱲᱮᱫ ᱟᱠᱚ, ᱦᱚᱲᱮᱫ ᱟᱞᱚ ᱯᱟᱴᱮᱫ ᱟᱞᱚ ᱟᱹᱭᱩᱨ ᱟᱹᱜᱩ ᱥᱩᱛᱩᱜ ᱟᱹᱜᱩ ᱠᱟᱠᱚᱣᱟᱢ ᱜᱚᱸᱥᱟᱭ᱾ ᱱᱩᱠᱩ ᱢᱮᱨᱚᱢ ᱮᱸᱜᱟ ᱢᱤᱦᱩ ᱮᱸᱜᱟ ᱛᱟᱞᱟᱛᱮ ᱥᱟᱱᱟᱢ ᱡᱤᱭᱟᱹᱞᱤ ᱞᱟᱹᱜᱤᱫ ᱯᱟᱞᱮ ᱟᱵᱚ ᱠᱷᱮᱨᱣᱟᱲ ᱠᱚᱜᱮ ᱵᱚᱱ ᱵᱚᱸᱜᱟ ᱵᱩᱨᱩᱭᱟ᱾ ᱱᱚᱣᱟ ᱥᱮᱨᱢᱟ ᱫᱟᱨᱮ ᱱᱟᱹᱲᱤ ᱡᱤᱵᱽ ᱡᱤᱭᱟᱹᱞᱤ ᱞᱟᱹᱜᱤᱫ ᱫᱮᱵᱟ ᱥᱮᱵᱟ ᱥᱮ ᱵᱟᱠᱷᱮᱲ ᱛᱟᱭᱱᱚᱢ ᱟᱫᱚ ᱢᱟᱹᱱᱢᱤ ᱠᱚ ᱞᱟᱹᱜᱤᱫ ᱵᱚᱱ ᱱᱮᱦᱚᱨᱚᱜᱼᱟ᱾ ᱱᱟᱣᱟ ᱥᱮᱨᱢᱟ ᱵᱚᱞᱚᱱ ᱠᱟᱱ ᱡᱚᱠᱷᱟᱱ ᱠᱟᱱ ᱚᱠᱛᱚ ᱫᱷᱟᱹᱨᱛᱤ ᱛᱟᱞᱟᱨᱮ ᱯᱟᱞᱮ ᱟᱵᱚ ᱠᱷᱮᱨᱣᱟᱲ ᱦᱚᱯᱚᱱ ᱜᱮ ᱫᱷᱟᱹᱨᱛᱤ ᱨᱮᱱ ᱥᱟᱱᱟᱢ ᱢᱟᱱᱣᱟ ᱞᱟᱹᱜᱤᱫ ᱜᱮ ᱥᱩᱠ ᱟᱨ ᱥᱩᱞᱩᱠ ᱵᱚᱱ ᱠᱷᱚᱡᱚᱜᱼᱟ᱾ ᱟᱵᱚᱨᱮᱱ ᱟᱹᱜᱤᱞ ᱦᱟᱯᱲᱟᱢ ᱠᱚᱣᱟᱜ ᱯᱟᱹᱛᱭᱟᱹᱣ ᱞᱮᱠᱟᱛᱮ ᱫᱮᱥ ᱟᱨ ᱫᱤᱥᱚᱢ ᱨᱮ ᱥᱩᱠ ᱟᱨ ᱥᱩᱞᱩᱠ ᱜᱮ ᱯᱮᱨᱮᱡ ᱛᱟᱦᱮᱸ ᱞᱮᱱ ᱠᱷᱟᱱ ᱟᱵᱚ ᱠᱷᱮᱨᱣᱟᱲ ᱦᱚᱯᱚᱱ ᱠᱚᱦᱚᱸ ᱵᱟᱫ ᱫᱚ ᱵᱟᱝ ᱵᱚᱱ ᱛᱟᱦᱮᱱᱟ᱾ ᱚᱱᱟᱛᱮ ᱵᱟᱠᱷᱮᱲᱟ, ᱟᱛᱳ ᱨᱮ, ᱜᱚᱨᱟᱢ ᱨᱮ, ᱫᱮᱥ ᱨᱮ, ᱫᱤᱥᱚᱢ ᱨᱮ ᱥᱩᱠ ᱜᱮ ᱥᱩᱞᱩᱠ ᱜᱮ ᱮᱨ ᱠᱟᱜ ᱛᱟᱨᱥᱮ ᱠᱟᱜ ᱟᱢ ᱜᱚᱸᱥᱟᱭ᱾ ᱫᱮᱵᱟ ᱥᱮᱵᱟ ᱵᱚᱸᱜᱟ ᱵᱩᱨᱩ ᱛᱟᱞᱟᱛᱮ ᱫᱷᱟᱹᱨᱛᱤ ᱡᱟᱠᱟᱛ ᱥᱩᱠ ᱟᱨ ᱥᱩᱞᱩᱠ ᱨᱮᱭᱟᱜ ᱠᱟᱛᱷᱟ ᱫᱚ ᱯᱟᱞᱮ ᱟᱫᱚ ᱪᱮᱞᱮ ᱡᱟᱹᱛ ᱦᱚᱸ ᱵᱟᱝᱵᱚᱱ ᱨᱟᱜ ᱦᱚᱢᱚᱨᱟ᱾ ᱚᱠᱟ ᱫᱚ ᱟᱠᱚ ᱞᱟᱹᱜᱤᱫ ᱜᱮ ᱫᱷᱚᱱᱚᱝ ᱫᱮᱦᱤ, ᱯᱩᱛᱨᱚᱢ ᱫᱮᱦᱤ ᱞᱟᱹᱭ ᱵᱚᱱ ᱟᱸᱡᱚᱢ ᱠᱚᱣᱟ᱾ ᱟᱫᱚ ᱠᱷᱮᱨᱣᱟᱲ ᱱᱚᱜᱼᱚᱭ ᱱᱚᱝᱠᱟᱱ ᱥᱟᱹᱨᱤᱭᱟᱹᱛ ᱥᱟᱢᱟᱝ ᱨᱮ ᱫᱚᱦᱚ ᱠᱟᱛᱮᱫ, ᱫᱷᱟᱹᱨᱛᱤ ᱥᱚᱨᱮᱥ ᱵᱚᱸᱜᱟ ᱵᱩᱨᱩ ᱢᱮᱱᱟᱜ ᱛᱟᱢᱟ, ᱚᱱᱟ ᱵᱟᱹᱜᱤ ᱠᱟᱛᱮ ᱚᱠᱟᱛᱮᱢ ᱥᱟᱨᱟᱜ ᱠᱟᱱᱟ, ᱥᱟᱦᱟᱜ ᱠᱟᱱᱟ? ᱱᱟᱣᱟ ᱥᱮᱨᱢᱟ ᱨᱮᱭᱟᱜ ᱢᱟᱜᱽ ᱥᱟᱞᱮ ᱫᱚ ᱢᱟᱜᱽ ᱵᱚᱸᱜᱟ ᱨᱮᱭᱟᱜ ᱚᱠᱟ ᱢᱟᱹᱦᱤᱛ ᱠᱚᱨᱮ ᱵᱚᱱ ᱵᱚᱸᱜᱟ ᱵᱩᱨᱩ ᱵᱟᱰᱟᱭ ᱜᱮᱭᱟᱵᱚᱱ᱾ ᱢᱟᱜᱽ ᱥᱟᱞᱮ ᱵᱟᱝ ᱵᱚᱱ ᱫᱮᱵᱟ ᱥᱮᱵᱟ ᱞᱮᱠᱷᱟᱱ, ᱵᱤᱨ ᱛᱮ ᱵᱟᱝ ᱵᱚᱱ ᱵᱚᱞᱚᱱᱟ᱾ ᱟᱵᱚ ᱢᱟ ᱠᱷᱚᱲ ᱠᱚᱛᱮ ᱜᱮ ᱚᱲᱟᱜ ᱠᱚᱵᱚᱱ ᱫᱟᱞᱚᱵ ᱛᱟᱵᱚᱱᱟ᱾ ᱢᱟᱜᱽ ᱥᱟᱞᱮ ᱨᱮᱭᱟᱜ ᱵᱚᱸᱜᱟ ᱵᱩᱨᱩ ᱵᱟᱝ ᱦᱩᱭ ᱥᱟᱹᱛ ᱞᱮᱱᱠᱷᱟᱱ, ᱚᱲᱟᱜ ᱫᱟᱞᱚᱵ ᱦᱚᱸ ᱵᱟᱝ ᱜᱟᱱᱚᱜ ᱛᱟᱵᱚᱱᱟ᱾ ᱚᱱᱟᱛᱮ ᱢᱟᱜᱽ ᱵᱚᱸᱜᱟ ᱢᱩᱞᱩᱜ ᱥᱟᱶᱛᱮ ᱞᱟᱜᱮ ᱱᱟᱣᱟ ᱫᱮᱵᱟ ᱥᱮᱵᱟ ᱥᱟᱹᱛ ᱫᱚ ᱞᱟᱹᱠᱛᱤ ᱠᱟᱱᱟ᱾ ᱚᱱᱟᱛᱮ ᱥᱟᱱᱟᱢ ᱠᱷᱮᱨᱣᱟᱲ ᱦᱚᱯᱚᱱ ᱠᱚ ᱢᱤᱫ ᱢᱟᱦᱟ ᱨᱮᱜᱮ ᱱᱚᱣᱟ ᱱᱟᱣᱟ ᱥᱮᱨᱢᱟ ᱫᱟᱨᱟᱢ ᱨᱮᱭᱟᱜ ᱫᱮᱵᱟ ᱥᱮᱵᱟ ᱫᱚ ᱥᱟᱹᱛ ᱞᱮᱱᱠᱷᱟᱱ ᱱᱟᱯᱟᱭᱚᱜᱼᱟ᱾ ᱚᱱᱟᱛᱮ ᱠᱷᱮᱨᱣᱟᱲ ᱦᱚᱯᱚᱱ ᱠᱚᱣᱟᱜ ᱩᱯᱨᱩᱢ ᱡᱤᱭᱟᱹᱲ ᱛᱟᱦᱮᱱᱟ ᱟᱨ ᱫᱷᱟᱹᱨᱛᱤ ᱨᱮᱱ ᱥᱟᱱᱟᱢ ᱡᱟᱹᱛ ᱜᱮ ᱠᱷᱮᱨᱣᱟᱲ ᱠᱚ ᱢᱮᱱᱟᱵᱚ ᱢᱮᱱᱛᱮ ᱠᱚ ᱵᱟᱰᱟᱭ ᱧᱟᱢᱟ᱾ ᱠᱩᱞᱤ ᱠᱩᱯᱞᱤ ᱠᱟᱛᱮᱫ ᱚᱱᱟ ᱢᱟᱹᱦᱤᱛ ᱫᱚ ᱢᱟᱜᱽ ᱵᱚᱸᱜᱟ ᱵᱟᱞᱮ ᱢᱩᱞᱩᱜ 3 ᱢᱟᱦᱟ ᱨᱮ ᱢᱟᱱᱟᱜ ᱢᱟ᱾ ᱢᱮᱱᱛᱮ ᱜᱚᱴᱟ ᱟᱠᱟᱱᱟ᱾ ᱛᱚ ᱱᱚᱰᱮ ᱜᱮ ᱱᱚᱣᱟ ᱢᱟᱜᱽ ᱥᱟᱞᱮ ᱡᱟᱦᱟᱸ ᱚᱱᱚᱞ ᱱᱚᱰᱮ ᱜᱮ ᱢᱩᱪᱟᱹᱫ ᱮᱱᱟ᱾ ᱛᱚ ᱱᱚᱣᱟ ᱢᱟᱜᱽ ᱥᱟᱞᱮ ᱚᱱᱚᱞ ᱛᱟᱞᱟᱛᱮ ᱟᱵᱚᱣᱟᱜ ᱥᱟᱶᱛᱟ ᱨᱮᱱᱟᱜ ᱡᱟᱦᱟᱸ ᱥᱮᱨᱣᱟ ᱞᱮᱠᱟᱛᱮ ᱢᱟᱜᱽ ᱥᱟᱞᱮ ᱤᱫᱤ ᱠᱟᱛᱮ ᱠᱷᱟᱴᱚ ᱢᱟᱪᱷᱟ ᱵᱚᱱ ᱱᱚᱰᱮ ᱵᱚᱱ ᱵᱟᱰᱟᱭ ᱠᱮᱫᱟ᱾ ᱮᱨᱯᱚᱨ ᱱᱚᱣᱟ ᱨᱮᱱᱟᱜ ᱡᱟᱦᱟᱸ ᱠᱩᱠᱞᱤ ᱠᱚ ᱱᱚᱰᱮ ᱟᱵᱚᱣᱟᱜ ᱢᱚᱱᱮᱨᱮ ᱟᱭᱢᱟ ᱠᱩᱠᱞᱤ ᱠᱚ ᱥᱮᱴᱮᱨᱚᱜᱼᱟ᱾ ᱢᱟᱜᱽ ᱥᱟᱞᱮ ᱥᱮ ᱢᱟᱜᱽ ᱥᱤᱢ ᱵᱚᱸᱜᱟ ᱵᱩᱨᱩ ᱢᱤᱫ ᱜᱮᱭᱟ ᱥᱮ ᱵᱟᱝ ᱢᱤᱫᱟ? ᱟᱨ ᱢᱟᱜᱽ ᱥᱟᱞᱮ ᱫᱚ ᱚᱠᱟ ᱚᱠᱛᱚ? ᱱᱚᱰᱮ ᱡᱟᱦᱟᱸ ᱵᱚᱱ ᱧᱮᱞ ᱠᱮᱫᱟ, ᱡᱟᱦᱟᱸ ᱫᱚ ᱢᱟᱱᱟᱣ ᱵᱟᱛᱟᱣ ᱨᱮᱱᱟᱜ ᱡᱟᱦᱟᱸ ᱫᱤᱱ ᱢᱟᱦᱟ ᱥᱮ ᱛᱟᱹᱨᱤᱠᱷ ᱵᱚᱱ ᱵᱟᱰᱟᱭ ᱠᱮᱫᱟ, ᱵᱟᱰᱟᱭ ᱠᱮᱫ ᱜᱮᱭᱟ᱾ ᱟᱨ ᱢᱤᱫᱴᱟᱝ ᱪᱮᱫ ᱵᱚᱱ ᱧᱮᱞ ᱠᱮᱫᱟ ᱡᱮ ᱱᱚᱣᱟ ᱢᱟᱜᱽ ᱥᱟᱞᱮ ᱵᱚᱸᱜᱟ ᱵᱩᱨᱩ ᱥᱮ ᱱᱚᱣᱟ ᱢᱟᱜᱽ ᱥᱟᱞᱮ ᱵᱟᱝ ᱯᱟᱨᱚᱢᱚᱜ ᱞᱟᱦᱟ ᱫᱚ ᱥᱮ ᱢᱟᱲᱟᱝ ᱫᱚ ᱥᱟᱱᱛᱟᱲ ᱠᱚᱣᱟᱜ ᱪᱮᱫ ᱟᱹᱰᱤ ᱞᱮᱠᱟᱱᱟᱜ ᱠᱟᱹᱢᱤ ᱠᱚ ᱵᱟᱫᱷᱚᱠ ᱢᱮᱱᱟᱜ ᱟᱠᱟᱫᱟ, ᱡᱟᱦᱟᱸ ᱫᱚ ᱚᱱᱟ ᱠᱟᱹᱢᱤ ᱠᱚᱫᱚ ᱵᱟᱝ ᱜᱟᱱᱚᱜᱼᱟ ᱥᱮ ᱵᱟᱝ ᱠᱚ, ᱱᱚᱣᱟ ᱢᱟᱜᱽ ᱥᱟᱞᱮ ᱵᱟᱝ ᱯᱟᱨᱚᱢ ᱯᱚᱨᱡᱚᱱᱛᱚ ᱚᱱᱟ ᱠᱚ ᱠᱟᱹᱢᱤ ᱠᱚᱫᱚ ᱵᱟᱝ ᱠᱚ ᱠᱟᱹᱢᱤᱭᱟ᱾ ᱛᱚ ᱱᱚᱣᱟ ᱟᱵᱚᱣᱟᱜ ᱡᱟᱦᱟᱸ ᱢᱤᱫᱴᱟᱝ ᱥᱮᱨᱣᱟ ᱢᱮᱱᱟᱜ ᱟᱠᱟᱫ ᱛᱟᱵᱚᱱᱟ, ᱚᱱᱟ ᱞᱮᱠᱟᱛᱮ ᱱᱚᱣᱟ ᱚᱱᱚᱞ ᱟᱵᱚ ᱯᱟᱲᱦᱟᱣ ᱠᱟᱛᱮ ᱵᱚᱱ ᱵᱟᱰᱟᱭ ᱫᱟᱲᱮᱭᱟᱜ ᱠᱟᱱᱟ, ᱥᱮ ᱯᱟᱲᱦᱟᱣ ᱞᱟᱹᱠᱛᱤ ᱠᱟᱱ ᱛᱟᱵᱚᱱᱟ, ᱢᱟᱜᱽ ᱥᱟᱞᱮ ᱤᱫᱤ ᱠᱟᱛᱮ ᱵᱟᱰᱟᱭ ᱞᱟᱹᱠᱛᱤ ᱠᱟᱱ ᱛᱟᱵᱚᱱᱟ᱾ ᱦᱮᱸ, ᱟᱨ ᱱᱚᱰᱮ ᱡᱮᱢᱚᱱ ᱧᱮᱞ ᱠᱮᱫᱟ ᱪᱮᱫ, ᱡᱟᱦᱟᱸ ᱢᱤᱫᱴᱟᱝ ᱵᱟᱠᱷᱮᱲ ᱵᱚᱱ ᱧᱮᱞ ᱠᱮᱫᱟ ᱡᱮ ᱩᱱ ᱚᱠᱛᱚ ᱡᱟᱦᱟᱸ ᱵᱚᱸᱜᱟ ᱵᱩᱨᱩ ᱦᱩᱭᱩᱜ ᱟᱠᱟᱫᱟ, ᱚᱱᱟ ᱵᱟᱠᱷᱮᱲ ᱛᱟᱞᱟ ᱛᱮᱜᱮ ᱟᱹᱰᱤ ᱞᱮᱠᱟᱱ, ᱢᱮᱱᱫᱚ ᱫᱟᱨᱮ ᱱᱟᱹᱲᱤ, ᱡᱤᱵᱽ ᱡᱤᱭᱟᱹᱞᱤ, ᱦᱮᱸ, ᱢᱟᱹᱱᱢᱤ ᱠᱚ, ᱢᱟᱱᱮ ᱡᱟᱦᱟᱸ ᱟᱵᱚ ᱟᱹᱥᱩᱞ ᱟᱠᱟᱫ ᱠᱚᱣᱟ ᱵᱚᱱ ᱡᱤᱵᱽ ᱡᱤᱭᱟᱹᱞᱤ, ᱩᱱᱠᱩ ᱥᱟᱱᱟᱢ ᱠᱚ ᱞᱟᱹᱜᱤᱫ ᱜᱮ ᱟᱵᱚ ᱢᱟᱹᱱᱢᱤ ᱠᱚᱜᱮ ᱪᱤᱠᱟᱹᱭ ᱫᱟᱵᱚᱱ, ᱥᱤᱥᱤᱨᱡᱟᱹᱣᱤᱡ ᱥᱮ ᱟᱵᱚᱨᱮᱱ ᱵᱚᱸᱜᱟ ᱵᱩᱨᱩ ᱴᱷᱮᱱ ᱵᱚᱱ ᱪᱤᱠᱟᱹᱜ ᱠᱟᱱᱟ, ᱥᱟᱱᱟᱢ ᱠᱚᱜᱮ, ᱫᱷᱟᱹᱨᱛᱤ ᱨᱮᱱ ᱥᱟᱱᱟᱢ ᱡᱤᱵᱽ ᱡᱤᱭᱟᱹᱞᱤ, ᱫᱟᱨᱮ ᱱᱟᱹᱲᱤ, ᱦᱮᱸ, ᱛᱚ ᱥᱟᱱᱟᱢ ᱞᱮᱠᱟᱱ ᱡᱤᱵᱽ ᱡᱤᱭᱟᱹᱞᱤ ᱪᱤᱠᱟᱹ, ᱩᱱᱠᱩ ᱠᱚ ᱤᱫᱤ ᱠᱟᱛᱮᱫ ᱟᱵᱚ ᱥᱤᱥᱤᱨᱡᱟᱹᱣᱤᱡ ᱴᱷᱮᱱ ᱵᱚᱱ ᱱᱮᱦᱚᱨᱚᱜ ᱠᱟᱱᱟ, ᱡᱮᱢᱚᱱ ᱥᱟᱱᱟᱢ ᱠᱚᱜᱮ ᱡᱮ ᱱᱚᱣᱟ ᱫᱷᱟᱹᱨᱛᱤ ᱨᱮ ᱱᱟᱭᱛᱮ ᱱᱟᱯᱟᱭ ᱛᱮ ᱠᱚ ᱛᱟᱦᱮᱱ ᱢᱟ᱾ ᱦᱮᱸ, ᱚᱱᱟ ᱤᱫᱤ ᱠᱟᱛᱮᱫ ᱜᱮ ᱱᱚᱣᱟ ᱢᱟᱜᱽ ᱥᱟᱞᱮ ᱡᱟᱦᱟᱸ ᱵᱚᱸᱜᱟ ᱵᱩᱨᱩ ᱫᱮᱵᱟ ᱥᱮᱵᱟ ᱥᱤᱥᱤᱨᱡᱟᱹᱣᱤᱡ, ᱩᱱᱤ ᱴᱷᱮᱱ ᱵᱚᱱ ᱪᱤᱠᱟᱹᱜ ᱠᱟᱱᱟ, ᱱᱮᱦᱚᱨᱚᱜ ᱠᱟᱱᱟ ᱵᱚᱱ, ᱡᱚᱦᱟᱨᱚᱜ ᱠᱟᱱᱟ ᱵᱚᱱ, ᱟᱨ ᱟᱵᱚᱣᱟᱜ ᱢᱚᱱᱮᱨᱮ ᱠᱩᱠᱞᱤ ᱠᱟᱛᱷᱟ ᱠᱚ ᱥᱤᱥᱤᱨᱡᱟᱹᱣᱤᱡ ᱴᱷᱮᱱ ᱵᱚᱱ ᱱᱮᱦᱚᱨᱮᱫ ᱠᱟᱱᱟ᱾ ᱦᱮᱸ, ᱡᱟᱛᱮ ᱱᱟᱭᱛᱮ ᱱᱟᱯᱟᱭ ᱛᱮ ᱟᱵᱚ ᱱᱚᱣᱟ ᱫᱷᱟᱹᱨᱛᱤ ᱨᱮ ᱡᱤᱭᱚᱱ ᱵᱚᱱ ᱠᱷᱟᱸᱰᱟᱣ ᱫᱟᱲᱮᱭᱟᱜ ᱢᱟ᱾ ᱛᱚ ᱱᱚᱣᱟ ᱨᱮᱱᱟᱜ ᱡᱟᱦᱟᱸ ᱥᱟᱨ ᱠᱟᱛᱷᱟ ᱠᱚᱫᱚ ᱱᱚᱣᱟ ᱠᱟᱱ ᱜᱮᱭᱟ᱾ ᱛᱚ ᱱᱚᱣᱟ ᱨᱮᱱᱟᱜ ᱡᱟᱦᱟᱸ ᱦᱩᱰᱤᱧ ᱢᱟᱪᱷᱟ ᱡᱟᱦᱟᱸ ᱥᱟᱨ ᱠᱟᱛᱷᱟ ᱦᱩᱭᱩᱜᱼᱟ, ᱚᱱᱟ ᱨᱮᱱᱟᱜ ᱢᱤᱫᱴᱟᱝ ᱱᱚᱝᱠᱟ ᱱᱳᱴᱥ ᱵᱮᱱᱟᱜᱼᱟ᱾ ᱟᱨ ᱤᱱᱟᱹ ᱯᱚᱨᱮ ᱡᱟᱦᱟᱸ ᱛᱟᱦᱮᱱ ᱠᱟᱱᱟ, ᱤᱱᱟᱹ ᱯᱚᱨᱮ ᱫᱚ ᱡᱟᱦᱟᱸ ᱫᱚ ᱥᱮᱠᱮᱱᱰ ᱥᱮᱢᱤᱥᱴᱟᱨ ᱡᱟᱦᱟᱸ ᱯᱚᱨᱤᱠᱠᱷᱟ ᱦᱩᱭᱩᱜ ᱠᱟᱫᱟ 11 ᱪᱟᱱᱟᱪ ᱨᱮᱱ ᱯᱟᱹᱴᱷᱩᱣᱟᱹ ᱠᱚ ᱞᱟᱹᱜᱤᱫ ᱛᱮ, ᱩᱱᱠᱩ ᱫᱚ ᱡᱟᱦᱟᱸ ᱫᱚ ᱦᱩᱭᱩᱜ ᱠᱟᱱᱟ, ᱚᱸᱰᱮ ᱫᱚ MCQ ᱫᱚ ᱠᱤᱱᱛᱩ ᱵᱟᱝ ᱛᱟᱦᱮᱱᱟ᱾ ᱥᱮᱠᱮᱱᱰ ᱥᱮᱢᱤᱥᱴᱟᱨ ᱫᱚ ᱰᱤᱥᱠᱨᱤᱯᱴᱤᱵᱷ ᱠᱩᱠᱞᱤ ᱛᱮᱞᱟ ᱦᱩᱭᱩᱜᱼᱟ᱾ ᱟᱨ ᱚᱱᱠᱟ ᱞᱮᱠᱟ ᱛᱮᱜᱮ ᱟᱯᱮ ᱠᱚ ᱥᱟᱢᱟᱝ ᱨᱮ ᱵᱷᱤᱰᱤᱭᱳ ᱛᱟᱞᱟᱛᱮ ᱪᱤᱠᱟᱹᱜᱼᱟ ᱡᱮ 5 ᱱᱟᱢᱵᱟᱨ, 2 ᱱᱟᱢᱵᱟᱨ ᱟᱨ 3 ᱱᱟᱢᱵᱟᱨ ᱨᱮᱱᱟᱜ ᱡᱟᱦᱟᱸ ᱞᱮᱠᱟᱱᱟᱜ ᱠᱩᱠᱞᱤ ᱠᱚ ᱦᱩᱭᱩᱜ ᱠᱟᱫᱟ, ᱚᱱᱟ ᱠᱚ ᱟᱯᱮ ᱥᱟᱢᱟᱝ ᱨᱮ ᱵᱷᱤᱰᱤᱭᱳ ᱛᱟᱞᱟᱛᱮ ᱟᱹᱜᱩ ᱦᱩᱭᱩᱜ ᱠᱟᱫᱟ᱾ ᱢᱟ ᱮᱱᱠᱷᱟᱱ ᱛᱮᱦᱮᱧᱟᱜ ᱵᱷᱤᱰᱤᱭᱳ ᱫᱚ ᱱᱚᱰᱮ ᱜᱮ, ᱱᱤᱛ ᱫᱷᱟᱹᱨᱤᱡ ᱫᱚ ᱱᱚᱰᱮ ᱜᱮ ᱢᱩᱪᱟᱹᱫᱚᱜ ᱠᱟᱱᱟ᱾ ᱟᱨᱚ ᱛᱟᱭᱚᱢ ᱫᱟᱨᱟᱢ ᱱᱚᱣᱟ ᱴᱚᱯᱤᱠ ᱤᱫᱤ ᱠᱟᱛᱮ ᱜᱮ ᱛᱟᱭᱚᱢ ᱫᱟᱨᱟᱢ ᱟᱨᱚ ᱡᱟᱦᱟᱸ ᱠᱩᱠᱞᱤ ᱥᱟᱠᱟᱢ ᱠᱚ ᱛᱟᱦᱮᱱᱟ, ᱠᱩᱠᱞᱤ ᱥᱟᱠᱟᱢ ᱚᱱᱟ ᱵᱚᱱ ᱜᱟᱞᱚᱪᱟ᱾